ᱵᱟᱲᱟᱭ ᱜᱮᱭᱟ ᱯᱮ ᱡᱤᱞ ᱨᱮᱭᱟᱜ ᱥᱩᱯ᱾ ᱟᱨ ᱡᱤᱞ ᱫᱚ ᱪᱮᱫ ᱡᱤᱞ? ᱡᱷᱟᱹᱞ ᱪᱟᱭᱞᱚᱢ ᱢᱚᱴᱟ ᱠᱚᱴᱤ᱾ ᱯᱩᱞᱤᱥ ᱠᱚ ᱟᱨᱮᱥᱴ ᱞᱮᱫᱤᱧᱟ ᱛᱟᱱᱡᱟᱱᱤᱭᱟ ᱨᱮ᱾ ᱦᱚᱞᱟ ᱫᱚ ᱵᱟᱝᱟ, ᱢᱟᱦᱫᱮᱨ᱾ ᱛᱚ ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱦᱚᱲ ᱠᱚᱧ ᱥᱟᱹᱜᱩᱱ ᱫᱟᱨᱟᱢᱮᱫ ᱯᱮᱭᱟ᱾ ᱤᱧ ᱜᱮ ᱞᱚᱵᱚ ᱦᱟᱸᱥᱫᱟ᱾ ᱱᱚᱣᱟ ᱫᱚ ᱢᱤᱫᱴᱟᱝ ᱟᱹᱛᱩ ᱠᱟᱱᱟ, ᱡᱟᱦᱟᱸ ᱫᱚ ᱩᱱᱤ ᱴᱤᱴᱤ, ᱡᱟᱦᱟᱸ ᱨᱮᱞᱣᱮ ᱡᱚᱴᱟᱣ ᱛᱤᱧ ᱢᱮᱱᱟᱭᱟ, ᱩᱱᱤᱭᱟᱜ ᱚᱲᱟᱜ ᱨᱮ ᱦᱚᱞᱟᱧ ᱛᱟᱦᱮᱸ ᱞᱮᱱᱟ᱾ ᱦᱚᱞᱟ ᱡᱟᱦᱟᱸ ᱥᱟᱝᱠᱤ ᱵᱷᱤᱞᱮᱡᱽ ᱛᱟᱦᱮᱸ ᱞᱮᱱᱟ ᱢᱤᱭᱳᱱᱳ, ᱚᱸᱰᱮ ᱠᱷᱚᱱ ᱨᱩᱣᱟᱹᱲ ᱨᱩᱣᱟᱹᱲ ᱛᱮᱜᱮ ᱟᱹᱭᱩᱵ ᱮᱱᱟ᱾ ᱦᱚᱞᱟ ᱛᱤᱧ ᱴᱨᱮᱱ ᱛᱟᱦᱮᱸ ᱞᱮᱱᱟ 3 ᱵᱟᱡᱮ, ᱵᱟᱴ ᱱᱚᱸᱰᱮᱱᱟᱜ ᱵᱚᱥ ᱨᱮᱭᱟᱜ ᱥᱯᱤᱰ ᱩᱱᱟᱹᱜ ᱠᱚᱢ ᱛᱟᱦᱮᱱᱟ ᱠᱤ ᱡᱟᱦᱟᱸ 1 ᱜᱷᱚᱱᱴᱟ ᱨᱮ ᱥᱮᱴᱮᱨ ᱠᱟᱛᱮ ᱚᱸᱰᱮ 2 ᱜᱷᱚᱱᱴᱟ 3 ᱜᱷᱚᱱᱴᱟ ᱠᱚ ᱞᱟᱜᱟᱣᱟ᱾ ᱛᱚ 6 ᱜᱷᱚᱱᱴᱟ ᱡᱟᱨᱱᱤ ᱦᱚᱞᱟ ᱦᱟᱸᱰᱮ ᱠᱷᱚᱱ ᱨᱩᱣᱟᱹᱲ ᱛᱮ ᱦᱩᱭᱮᱱᱟ᱾ ᱟᱨ ᱛᱟᱨᱯᱚᱨᱮ ᱱᱚᱸᱰᱮ ᱦᱮᱡ ᱠᱟᱛᱮ ᱵᱟᱥᱟᱭᱮᱱᱟᱹᱧ ᱟᱨ ᱴᱨᱮᱱ ᱦᱚᱸᱛᱤᱧ ᱯᱷᱮᱞ ᱮᱱᱟ᱾ ᱛᱚ ᱛᱮᱦᱮᱧ ᱫᱚ ᱱᱟᱦᱟᱜ ᱥᱮᱱᱚᱜ ᱱᱟᱹᱧ ᱵᱟᱥ ᱴᱤᱠᱤᱴ ᱵᱟᱠᱷᱨᱟ᱾ ᱵᱟᱥ ᱴᱤᱠᱤᱴ ᱠᱟᱛᱮ ᱛᱟᱨᱯᱚᱨᱮ ᱱᱟᱦᱟᱜ ᱜᱟᱯᱟ ᱱᱟᱦᱟᱜ ᱤᱧ ᱥᱮᱱᱚᱜᱼᱟ ᱱᱟᱦᱟᱜ ᱵᱩᱨᱩᱱᱰᱤ ᱵᱚᱨᱰᱟᱨ ᱫᱷᱟᱹᱵᱤᱡ, ᱡᱟᱦᱟᱸ ᱴᱷᱮᱱ ᱫᱚ ᱢᱤᱫᱴᱟᱝ ᱛᱟᱱᱡᱟᱱᱤᱭᱟ ᱨᱮ ᱯᱞᱮᱱ ᱦᱚᱸ ᱠᱨᱮᱥ ᱟᱠᱟᱱᱟ ᱦᱚᱞᱟ ᱡᱟᱹᱯᱩᱫ ᱠᱷᱟᱹᱛᱤᱨ ᱛᱮ᱾ ᱛᱚ ᱚᱸᱰᱮ ᱥᱮᱱ ᱠᱟᱛᱮ ᱱᱟᱦᱟᱜ ᱤᱧ ᱧᱮᱞᱟ ᱱᱟᱦᱟᱜ ᱯᱞᱮᱱ ᱚᱠᱟ ᱴᱷᱮᱱ ᱠᱨᱮᱥ ᱟᱠᱟᱱᱟ, ᱛᱟᱨᱯᱚᱨᱮ ᱵᱩᱨᱩᱱᱰᱤ ᱦᱚᱸ ᱱᱟᱦᱟᱜ ᱤᱧ ᱥᱮᱱᱚᱜᱼᱟ ᱱᱟᱦᱟᱜ᱾ ᱛᱚ ᱟᱹᱰᱤᱜᱟᱱ ᱠᱟᱹᱢᱤ ᱢᱮᱱᱟᱜᱼᱟ᱾ ᱟᱨ ᱡᱟᱦᱟᱸ ᱞᱮᱠᱟ ᱜᱮ ᱦᱚᱞᱟ ᱵᱷᱤᱰᱤᱭᱳ ᱯᱮ ᱧᱮᱞ ᱞᱮᱜᱼᱟ, ᱫᱤᱥ ᱣᱮ, ᱳᱠᱮ, ᱦᱚᱞᱟ ᱵᱷᱤᱰᱤᱭᱳ ᱯᱮ ᱧᱮᱞ ᱞᱮᱜᱼᱟ, ᱤᱧ ᱦᱟᱸᱰᱮᱧ ᱛᱟᱦᱮᱸ ᱞᱮᱱᱟ, ᱦᱟᱸᱰᱮ ᱠᱷᱚᱱ ᱛᱮᱦᱮᱧ ᱱᱚᱸᱰᱮᱧ ᱦᱮᱡ ᱟᱠᱟᱱᱟ᱾ ᱟᱨ ᱱᱤᱛᱚᱝ ᱞᱤᱧ ᱥᱮᱱᱚᱜ ᱠᱟᱱᱟ ᱵᱨᱮᱠᱯᱷᱟᱥᱴ ᱵᱟᱠᱷᱨᱟ᱾ ᱵᱨᱮᱠᱯᱷᱟᱥᱴ ᱠᱟᱛᱮ ᱛᱟᱨᱯᱚᱨᱮ ᱱᱟᱦᱟᱜ ᱞᱤᱧ ᱥᱮᱱᱚᱜᱼᱟ ᱱᱟᱦᱟᱜ ᱵᱟᱥ ᱴᱤᱠᱤᱴ ᱵᱟᱠᱷᱨᱟ᱾ ᱟᱨ ᱱᱚᱰᱮ ᱱᱚᱝᱠᱟ ᱟᱹᱛᱩ ᱢᱮᱱᱟᱜᱼᱟ, ᱟᱹᱛᱩ ᱢᱟ ᱵᱟᱝᱟ, ᱱᱚᱣᱟ ᱠᱚᱞᱚᱱᱤ ᱞᱮᱠᱟ ᱠᱚ ᱵᱮᱱᱟᱣ ᱟᱠᱟᱫᱼᱟ᱾ ᱟᱨ ᱱᱚᱰᱮ ᱜᱮ ᱛᱟᱦᱮᱸ ᱞᱮᱱᱟᱹᱧ ᱧᱤᱫᱟᱹ᱾ ᱛᱚ ᱱᱚᱣᱟ ᱫᱚ ᱱᱚᱰᱮᱱᱟᱜ ᱥᱴᱨᱤᱴ ᱠᱟᱱᱟ᱾ ᱱᱚᱰᱮᱱᱟᱜ ᱵᱨᱮᱠᱯᱷᱟᱥᱴ ᱵᱟᱠᱷᱨᱟ ᱞᱤᱧ ᱦᱮᱡ ᱟᱠᱟᱱᱟ᱾ ᱱᱚᱰᱮ ᱮᱠᱪᱩᱭᱮᱞᱤ ᱡᱟᱹᱥᱛᱤ ᱵᱨᱮᱠᱯᱷᱟᱥᱴ ᱨᱮᱭᱟᱜ ᱚᱯᱥᱚᱱ ᱵᱟᱭ ᱛᱟᱦᱮᱱᱟ᱾ ᱟᱨ ᱱᱚᱰᱮ ᱟᱵᱚ ᱡᱟᱦᱟᱸ 10-15 ᱥᱟᱞ ᱞᱟᱛᱟᱨ ᱟᱵᱚ ᱞᱟᱭᱤᱯᱷ ᱵᱚᱱ ᱮᱠᱥᱯᱤᱨᱤᱭᱮᱱᱥ ᱮᱫ ᱛᱟᱦᱮᱸᱫ, ᱛᱮᱦᱮᱧ ᱦᱚᱲ ᱱᱚᱰᱮ ᱚᱱᱟ ᱞᱟᱭᱤᱯᱷ ᱠᱚ ᱮᱠᱥᱯᱤᱨᱤᱭᱮᱱᱥ ᱮᱫᱟ᱾ DVD cassette ᱱᱚᱰᱮ ᱪᱟᱹᱞᱩᱜ ᱠᱟᱱ ᱜᱮᱭᱟ ᱱᱤᱛᱚᱝ ᱦᱚᱸ᱾ DVD ᱯᱮ ᱧᱟᱢ ᱫᱟᱲᱮᱭᱟᱜᱼᱟ᱾ ᱚᱱᱟ ᱠᱮᱥᱮᱴ ᱛᱷᱨᱩ ᱛᱮ ᱟᱯᱮ ᱯᱷᱤᱞᱢ ᱯᱮ ᱧᱮᱞᱟ᱾ ᱤᱱᱴᱟᱨᱱᱮᱴ ᱟᱹᱰᱤ ᱠᱚᱢ ᱠᱚ ᱤᱭᱩᱡᱟ᱾ ᱫᱮᱠᱷᱟᱣ ᱟᱯᱮ ᱠᱟᱹᱱᱟᱹᱧ ᱱᱚᱰᱮ᱾ ᱱᱚᱰᱮ ᱛᱤᱧ ᱡᱚᱢᱟᱜ ᱦᱮᱡ ᱟᱠᱟᱱᱟ᱾ ᱱᱚᱣᱟ ᱫᱚ ᱪᱟᱯᱟᱛᱤ ᱠᱟᱱᱟ ᱛᱤᱧ, ᱟᱨ ᱱᱚᱣᱟ ᱫᱚ ᱴᱤ ᱠᱟᱱᱟ ᱛᱤᱧ᱾ ᱱᱚᱰᱮ ᱚᱯᱥᱚᱱᱟᱞᱤ ᱵᱟᱨᱭᱟ ᱡᱤᱱᱤᱥ ᱛᱟᱦᱮᱸ ᱠᱟᱱᱟ᱾ ᱡᱟᱦᱟᱸ ᱞᱮᱠᱟ ᱫᱚ ᱵᱟᱲᱟᱭ ᱜᱮᱭᱟ ᱯᱮ ᱡᱤᱞ ᱨᱮᱭᱟᱜ ᱥᱩᱯ᱾ ᱟᱨ ᱡᱤᱞ ᱫᱚ ᱪᱮᱫ ᱡᱤᱞ? ᱡᱷᱟᱹᱞ ᱪᱟᱭᱞᱚᱢ ᱢᱚᱴᱟ ᱠᱚᱴᱤ᱾ ᱟᱨ ᱤᱧᱤᱧ ᱢᱮᱛᱟᱫ ᱠᱚᱣᱟ, "ᱵᱟᱝᱟ, ᱤᱧ ᱫᱚ ᱥᱩᱯ ᱯᱷᱩᱯ ᱪᱮᱫ ᱦᱚᱸ ᱫᱚᱨᱠᱟᱨ ᱵᱟᱝᱟ, ᱪᱟ ᱠᱚ ᱮᱢ ᱠᱟᱫᱤᱧᱟ ᱱᱚᱣᱟ, ᱪᱟ ᱥᱟᱞᱟᱜ ᱛᱮ ᱪᱟᱯᱟᱛᱤ᱾" ᱟᱨ ᱱᱩᱭ ᱪᱮᱬᱮ ᱡᱚᱢᱮᱫ ᱧᱮᱞ ᱢᱮ᱾ ᱛᱚ ᱱᱚᱣᱟ ᱫᱚ ᱱᱚᱰᱮᱱᱟᱜ ᱪᱤᱠᱮᱱ ᱫᱚᱠᱟᱱ ᱠᱟᱱᱟ᱾ ᱪᱤᱠᱮᱱ ᱫᱚᱠᱟᱱ ᱵᱮᱠ ᱥᱟᱭᱤᱰ ᱨᱮᱜᱮ ᱵᱨᱮᱠᱯᱷᱟᱥᱴ ᱫᱚᱠᱟᱱ ᱢᱮᱱᱟᱜᱼᱟ᱾ ᱟᱨ ᱱᱚᱣᱟ ᱫᱷᱟᱨᱮ ᱠᱚᱨᱮ ᱠᱟᱹᱴᱤᱡ ᱠᱟᱹᱴᱤᱡ ᱵᱨᱮᱠᱯᱷᱟᱥᱴ ᱵᱟᱠᱷᱨᱟ ᱫᱚᱠᱟᱱ ᱠᱚ ᱠᱷᱩᱞᱟᱹᱣ ᱟᱠᱟᱫᱼᱟ᱾ ᱵᱟᱴ ᱱᱚᱰᱮ ᱢᱤᱫᱴᱟᱝ ᱦᱟᱹᱠᱩ ᱫᱚᱠᱟᱱ, ᱛᱤᱱᱟᱹᱜ ᱢᱟᱨᱟᱝ ᱦᱟᱹᱠᱩ ᱠᱚ ᱜᱮᱫᱮ ᱠᱟᱱᱟ᱾ ᱛᱚ ᱱᱚᱰᱮ ᱵᱨᱮᱠᱯᱷᱟᱥᱴ ᱨᱮ ᱡᱟᱹᱥᱛᱤ ᱚᱯᱥᱚᱱ ᱵᱟᱭ ᱛᱟᱦᱮᱱᱟ, ᱡᱟᱦᱟᱸ ᱞᱮᱠᱟᱧ ᱞᱟᱹᱭᱟᱫ ᱯᱮᱭᱟ, ᱟᱹᱰᱤ ᱵᱨᱮᱠᱯᱷᱟᱥᱴ ᱪᱮᱫ ᱞᱟᱧᱪ ᱵᱟᱠᱷᱨᱟ ᱦᱚᱸ ᱡᱟᱹᱥᱛᱤ ᱚᱯᱥᱚᱱ ᱵᱟᱭ ᱛᱟᱦᱮᱱᱟ ᱮᱠᱪᱩᱭᱮᱞ ᱨᱮ᱾ ᱟᱨ ᱡᱟᱦᱟᱸ ᱜᱮ ᱧᱟᱢᱮᱫ ᱤᱧ ᱡᱚᱢᱮᱫ ᱤᱧ ᱵᱟᱧᱪᱟᱜ ᱵᱟᱠᱷᱨᱟ ᱟᱨ ᱪᱮᱫ᱾ ᱟᱨ ᱡᱟᱦᱟᱸ ᱪᱟᱯᱟᱛᱤ ᱠᱚ ᱨᱟᱭᱤᱥ ᱧᱟᱢᱚᱜ ᱠᱟᱱᱟ, ᱚᱱᱟᱜᱮ ᱢᱟᱨᱟᱝ ᱠᱟᱛᱷᱟ᱾ ᱤᱛᱷᱳᱯᱤᱭᱟ ᱨᱮᱢᱟ ᱪᱮᱫ ᱦᱚᱸ ᱵᱟᱭ ᱧᱟᱢᱚᱜ ᱠᱟᱱ ᱛᱟᱦᱮᱸᱫ, ᱯᱩᱨᱟᱹ ᱮᱠᱫᱚᱢ ᱫᱤᱱ ᱜᱮ ᱟᱲᱟᱜ ᱟᱨ ᱫᱟᱠᱟ ᱡᱚᱢ ᱦᱩᱭᱩᱜ ᱠᱟᱱ ᱛᱟᱦᱮᱸᱫ, ᱚᱱᱟ ᱦᱚᱸ 300 ᱴᱟᱠᱟ 400 ᱴᱟᱠᱟ ᱠᱷᱟᱹᱞᱤ ᱟᱲᱟᱜ ᱵᱟᱠᱷᱨᱟ, ᱢᱩᱱᱜᱟᱹ ᱟᱲᱟᱜ᱾ ᱮᱠᱪᱩᱭᱮᱞᱤ ᱤᱧ ᱡᱚᱠᱷᱚᱱ ᱳᱰᱤᱥᱟ ᱨᱤᱧ ᱛᱟᱦᱮᱸ ᱞᱮᱱᱟ, ᱤᱱᱰᱤᱭᱟ ᱨᱤᱧ ᱛᱟᱦᱮᱸ ᱞᱮᱱᱟ, ᱩᱱ ᱡᱚᱠᱷᱚᱱ ᱫᱤᱱ ᱜᱤᱧ ᱢᱮᱱ ᱛᱟᱦᱮᱸᱫ, ᱟᱲᱟᱜ ᱵᱟᱹᱧ ᱧᱟᱢᱮᱫᱼᱟ, ᱟᱲᱟᱜ ᱵᱟᱹᱧ ᱡᱚᱢ, ᱢᱟᱱᱮ ᱚᱸᱰᱮ ᱮᱠᱪᱩᱭᱮᱞᱤ ᱨᱮ ᱡᱟᱹᱥᱛᱤ ᱟᱲᱟᱜ ᱵᱟᱠᱚ ᱡᱚᱢ ᱛᱟᱦᱮᱸᱫ ᱟᱞᱮ ᱨᱩᱢ ᱨᱮ᱾ ᱛᱚ ᱤᱧ ᱜᱮ ᱛᱤᱥ ᱛᱤᱥ ᱠᱤᱨᱤᱧ ᱠᱟᱛᱮᱧ ᱟᱹᱜᱩᱭ ᱛᱟᱦᱮᱸᱫ, ᱵᱟᱝᱠᱷᱟᱱ ᱚᱸᱰᱮ ᱟᱞᱮ ᱦᱤᱞᱤ ᱦᱚᱲ ᱠᱚ ᱢᱮᱱᱟᱜ ᱠᱚᱣᱟ, ᱦᱚᱯᱚᱱ ᱫᱟ ᱵᱟᱹᱦᱩ ᱵᱟᱝᱠᱷᱟᱱ ᱟᱨ ᱢᱤᱫᱴᱟᱝ ᱦᱮᱱᱟᱭᱟ᱾ ᱟᱫᱚ ᱩᱱᱠᱩ ᱯᱷᱳᱱ ᱠᱟᱛᱮᱧ ᱞᱟᱹᱭ ᱟᱠᱚᱣᱟ, ᱡᱚᱠᱷᱚᱱ ᱠᱚ ᱦᱚᱦᱚᱣᱟᱹᱧᱟ ᱱᱚᱝᱠᱟ ᱡᱤᱞ ᱠᱚ, ᱥᱩᱠᱨᱤ ᱡᱤᱞ ᱠᱚᱠᱚ ᱩᱛᱩᱭᱟ᱾ ᱟᱹᱰᱤ ᱦᱚᱲ ᱠᱚ ᱠᱩᱞᱤᱧᱟ, "ᱥᱩᱠᱨᱤ ᱡᱤᱞᱮᱢ ᱡᱚᱢᱟ ᱪᱮ ᱵᱟᱝᱟ?" ᱤᱧ ᱡᱚᱢ ᱜᱤᱭᱟᱹᱧ᱾ ᱛᱚ ᱥᱩᱠᱨᱤ ᱡᱤᱞ ᱠᱚᱠᱚ ᱩᱛᱩᱭᱟ, ᱟᱫᱚ ᱧᱤᱫᱟᱹ ᱦᱚᱸ ᱫᱷᱚᱨᱚ ᱠᱚ ᱦᱚᱦᱚ ᱟᱠᱟᱫᱤᱧᱟ ᱡᱚᱢ ᱵᱟᱠᱷᱨᱟ, ᱟᱫᱚ ᱯᱷᱳᱱ ᱠᱟᱛᱮ ᱢᱟᱲᱟᱝ ᱨᱤᱧ ᱞᱟᱹᱭ ᱟᱠᱚᱣᱟ ᱡᱮ ᱤᱧ ᱵᱟᱠᱷᱨᱟ ᱢᱩᱱᱜᱟᱹ ᱟᱲᱟᱜ ᱠᱚᱨᱟᱣ ᱠᱟᱜ ᱯᱮ᱾ ᱟᱨ ᱵᱷᱚᱫᱨᱚᱠ ᱨᱮᱭᱟᱜ ᱢᱩᱱᱜᱟᱹ ᱟᱲᱟᱜ ᱟᱨ ᱵᱟᱨᱤᱯᱟᱫᱟ ᱨᱮᱭᱟᱜ ᱢᱩᱱᱜᱟᱹ ᱟᱲᱟᱜ, ᱡᱟᱦᱟᱸ ᱢᱚᱭᱩᱨᱵᱷᱚᱸᱡᱽ ᱨᱮᱫᱚ ᱢᱩᱱᱜᱟᱹ ᱟᱲᱟᱜ ᱫᱚ ᱥᱤᱵᱤᱞ ᱜᱮᱭᱟ, ᱵᱷᱮᱜᱟᱨ ᱥᱤᱵᱤᱞ ᱢᱮᱱᱟᱜᱼᱟ᱾ ᱟᱨ ᱱᱚᱛᱮᱱᱟᱜ ᱟᱲᱟᱜ ᱨᱮᱭᱟᱜ, ᱢᱟᱱᱮ ᱟᱞᱮ ᱵᱷᱚᱫᱨᱚᱠ ᱨᱮᱭᱟᱜ ᱟᱲᱟᱜ ᱫᱚ ᱠᱟᱹᱴᱤᱡ ᱠᱮᱴᱮᱡ ᱧᱚᱜ ᱜᱮᱭᱟ, ᱴᱮᱥᱴ ᱩᱱᱟᱹᱜ ᱵᱟᱭ ᱛᱟᱦᱮᱱᱟ᱾ ᱛᱚ ᱚᱱᱟ ᱠᱷᱟᱹᱛᱤᱨ ᱚᱸᱰᱮ ᱜᱤᱧ ᱡᱚᱢ ᱵᱟᱲᱟᱭ ᱛᱟᱦᱮᱸᱫ᱾ ᱪᱟᱸᱫᱚ ᱵᱚᱸᱜᱟ ᱚᱱᱠᱟ ᱫᱟᱭᱟ ᱫᱮᱠᱷᱟᱣᱟᱫ ᱫᱤᱧᱟ, ᱤᱛᱷᱳᱯᱤᱭᱟ ᱨᱮ 15 ᱪᱮ 20 ᱫᱤᱱᱤᱧ ᱛᱟᱦᱮᱸ ᱞᱮᱱᱟ, ᱟᱲᱟᱜ ᱡᱚᱢ ᱠᱟᱛᱮ ᱜᱤᱧ ᱛᱟᱦᱮᱸ ᱞᱮᱱᱟ᱾ ᱛᱚ ᱱᱚᱝᱠᱟ, ᱟᱨ ᱱᱚᱰᱮ ᱡᱚᱢ ᱵᱟᱲᱟ ᱠᱮᱜᱼᱟ ᱞᱤᱧ, ᱱᱤᱛᱚᱜ ᱱᱟᱦᱟᱜ ᱠᱟᱹᱴᱤᱡ ᱨᱮᱥᱴ ᱧᱚᱜ ᱠᱟᱛᱮ ᱛᱟᱨᱯᱚᱨᱮ ᱱᱟᱦᱟᱜ ᱥᱮᱱᱚᱜ ᱟᱹᱞᱤᱧ ᱱᱟᱦᱟᱜ ᱢᱟᱨᱠᱮᱴ ᱛᱮ᱾ ᱛᱮᱦᱮᱧ ᱟᱯᱮᱧ ᱫᱮᱠᱷᱟᱣ ᱟᱯᱮᱭᱟ ᱵᱟᱥ ᱥᱴᱮᱱᱰ, ᱫᱮᱱ ᱚᱸᱰᱮ ᱠᱷᱚᱱ ᱱᱟᱦᱟᱜ ᱟᱯᱮ ᱡᱟᱦᱟᱸ ᱯᱷᱮᱨᱤ ᱢᱮᱱᱟᱜᱼᱟ, ᱡᱟᱦᱟᱸ ᱫᱚ ᱡᱟᱧᱡᱤᱵᱟᱨ ᱟᱭᱞᱮᱱᱰ ᱵᱟᱠᱷᱨᱟ ᱯᱷᱮᱨᱤ ᱥᱮᱱᱚᱜᱼᱟ, ᱱᱚᱰᱮ ᱥᱚᱢᱩᱱᱫᱚᱨ ᱥᱩᱨ ᱨᱮ ᱢᱮᱱᱟᱜᱼᱟ᱾ ᱛᱚ ᱚᱸᱰᱮ ᱱᱟᱦᱟᱜ ᱵᱚᱱ ᱥᱮᱱᱚᱜᱼᱟ, ᱥᱚᱢᱩᱱᱫᱚᱨ ᱱᱚᱰᱮ ᱱᱟᱦᱟᱜ ᱵᱚᱱ ᱧᱮᱞ ᱧᱚᱜᱟ ᱛᱮᱦᱮᱧ᱾ ᱛᱚ ᱛᱟᱨᱯᱚᱨᱮ ᱱᱟᱦᱟᱜ ᱜᱟᱯᱟ ᱫᱚ ᱱᱟᱦᱟᱜ ᱦᱟᱱᱛᱮ ᱱᱟᱦᱟᱜ ᱵᱚᱱ ᱩᱴᱷᱟᱹᱣᱟ ᱱᱟᱦᱟᱜ᱾ ᱛᱚ ᱛᱟᱺᱜᱤ ᱦᱟᱛᱟᱲ ᱯᱮ, ᱤᱱᱴᱟᱨᱮᱥᱴᱤᱝ ᱜᱮ ᱱᱟᱦᱟᱜ ᱵᱩᱡᱷᱟᱹᱜᱼᱟ ᱵᱞᱚᱜ᱾ Is not a journalist, he only vlogs. So these people have just holded him in custody. These people have holded Santal, your biggest YouTuber in India, in custody. They are migrating. ᱱᱚᱣᱟ ᱫᱚ ᱥᱟᱹᱨᱤ ᱠᱟᱛᱷᱟ ᱠᱟᱱᱟ ᱜᱮ, ᱯᱩᱞᱤᱥ ᱠᱚ ᱟᱨᱮᱥᱴ ᱞᱮᱫᱤᱧᱟ ᱛᱟᱱᱡᱟᱱᱤᱭᱟ ᱨᱮ, ᱦᱚᱞᱟ ᱫᱚ ᱵᱟᱝᱟ, ᱢᱟᱦᱫᱮᱨ ᱦᱤᱞᱳᱜ᱾ ᱛᱚ ᱥᱤᱱ ᱫᱚ ᱠᱤᱪᱷᱩ ᱱᱚᱝᱠᱟ ᱞᱮᱱᱟ ᱠᱤ ᱤᱧ ᱯᱩᱨᱟᱹ ᱢᱚᱥᱛ ᱵᱚᱥ ᱴᱤᱠᱤᱴ ᱵᱟᱠᱷᱨᱟᱧ ᱥᱮᱱᱚᱜ ᱠᱟᱱ ᱛᱟᱦᱮᱸᱫ, ᱢᱤᱫᱴᱟᱝ ᱳᱵᱷᱟᱨ ᱵᱨᱤᱡᱽ ᱛᱟᱦᱮᱸ ᱞᱮᱱᱟ, ᱚᱱᱟ ᱪᱮᱛᱟᱱ ᱨᱮ ᱵᱞᱚᱜᱤᱝ ᱵᱞᱚᱜᱤᱝ ᱛᱤᱧ ᱥᱮᱱᱚᱜ ᱠᱟᱱᱟ, ᱞᱟᱹᱭ ᱞᱟᱹᱭ ᱛᱮᱜᱮ ᱱᱚᱣᱟ ᱫᱚ ᱢᱟᱨᱠᱮᱴ ᱮᱨᱤᱭᱟ ᱠᱟᱱᱟ, ᱱᱚᱝᱠᱟ ᱱᱚᱝᱠᱟ ᱳᱵᱷᱟᱨ ᱵᱨᱤᱡᱽ ᱢᱮᱱᱟᱜᱼᱟ᱾ ᱛᱚ ᱡᱟᱥᱴ ᱤᱧ ᱯᱟᱹᱪᱷᱞᱟᱹ ᱯᱟᱥᱴᱟ ᱠᱷᱚᱱ ᱢᱤᱫᱴᱟᱝ ᱦᱚᱲᱮ ᱦᱮᱡ ᱮᱱᱟ ᱟᱨ ᱟᱴᱠᱟᱣ ᱠᱤᱫᱤᱧᱟ, ᱢᱤᱛᱟᱹᱧ ᱠᱟᱱᱟᱭ ᱠᱤ ᱟᱢᱟᱜ ᱟᱭᱰᱤ ᱫᱮᱠᱷᱟᱣ ᱢᱮ ᱟᱨ ᱪᱮᱫᱟᱜ ᱮᱢ ᱵᱷᱤᱰᱤᱭᱳᱢ ᱵᱮᱱᱟᱣᱮᱫᱼᱟ᱾ ᱛᱚ ᱞᱟᱹᱭᱟᱫ ᱫᱤᱧ ᱱᱚᱝᱠᱟ ᱱᱚᱝᱠᱟ ᱱᱚᱝᱠᱟ, ᱟᱨ ᱤᱱᱟᱹ ᱦᱤᱞᱳᱜ ᱜᱮ ᱤᱧ ᱟᱭᱰᱤ ᱟᱹᱜᱩ ᱫᱚ ᱦᱤᱲᱤᱧ ᱟᱠᱟᱫᱟᱹᱧ, ᱢᱮᱱᱮᱫ ᱤᱧ ᱥᱩᱨ ᱜᱮᱭᱟ ᱛᱚ ᱥᱮᱱᱚᱜ ᱤᱧ ᱦᱤᱡᱩᱜ ᱟᱹᱧ, ᱛᱚ ᱤᱧᱟᱹᱜ ᱯᱟᱥᱯᱳᱨᱴ ᱵᱟᱹᱧ ᱤᱫᱤᱭᱮᱫᱟ᱾ ᱛᱟᱨᱯᱚᱨᱮ ᱠᱚ ᱢᱮᱛᱟᱫ ᱫᱤᱧᱟ ᱪᱚᱞᱚ ᱛᱚᱵᱮ ᱠᱷᱟᱱ ᱛᱷᱟᱱᱟ ᱛᱮ, ᱤᱢᱤᱜᱨᱮᱥᱚᱱ ᱚᱯᱷᱤᱥ ᱛᱮ᱾ ᱛᱟᱨᱯᱚᱨᱮ ᱡᱚᱛᱚ ᱦᱚᱲ ᱥᱟᱵ ᱠᱟᱛᱮ ᱠᱚ ᱤᱫᱤ ᱠᱤᱫᱤᱧᱟ ᱤᱢᱤᱜᱨᱮᱥᱚᱱ ᱚᱯᱷᱤᱥ᱾ ᱤᱢᱤᱜᱨᱮᱥᱚᱱ ᱚᱯᱷᱤᱥ ᱨᱮ ᱥᱮᱱ ᱠᱟᱛᱮ ᱥᱮᱱ ᱮᱱᱟᱹᱧ᱾ ᱛᱟᱨᱯᱚᱨᱮ ᱮᱱᱛᱮ ᱨᱮᱦᱚᱸ ᱤᱧ ᱵᱟᱹᱧ ᱵᱚᱛᱚᱨᱚᱜ ᱠᱟᱱ ᱛᱟᱦᱮᱸᱫ, ᱤᱧ ᱴᱷᱮᱱ ᱪᱮᱫᱟᱜ ᱥᱮ ᱡᱚᱛᱚ ᱯᱷᱳᱱ ᱨᱮ ᱛᱤᱧ PDF file ᱛᱟᱦᱮᱸ ᱞᱮᱱᱟ ᱡᱚᱛᱚ ᱰᱚᱠᱩᱢᱮᱱᱴ ᱨᱮᱭᱟᱜ᱾ ᱛᱚ ᱥᱮᱱ ᱠᱟᱛᱮ ᱡᱚᱛᱚ PDF file ᱤᱧ ᱫᱮᱠᱷᱟᱣᱟᱫ ᱠᱚᱣᱟ, ᱱᱚᱝᱠᱟ ᱱᱚᱝᱠᱟ PDF file ᱛᱤᱧ ᱢᱮᱱᱟᱜᱼᱟ, ᱯᱟᱥᱯᱳᱨᱴ ᱨᱮᱭᱟᱜ, ᱵᱷᱤᱡᱟ ᱨᱮᱭᱟᱜ᱾ ᱛᱚ ᱟᱠᱚ ᱤᱧᱟᱹᱜ ᱢᱟᱱᱮ ᱩᱭᱤᱠ ᱯᱚᱭᱮᱱᱴ ᱠᱚ ᱯᱟᱱᱛᱮᱭᱮᱫ ᱛᱟᱦᱮᱱᱟ, ᱟᱹᱰᱤ ᱜᱟᱱ 2-3 ᱜᱷᱚᱱᱴᱟ ᱠᱚ ᱟᱴᱠᱟᱣ ᱠᱤᱫᱤᱧᱟ᱾ ᱩᱭᱤᱠ ᱯᱚᱭᱮᱱᱴ ᱠᱚ ᱯᱟᱱᱛᱮᱭᱮᱫ ᱛᱟᱦᱮᱱ, ᱠᱩᱞᱤ ᱠᱤᱫᱤᱧᱟ ᱠᱚ ᱚᱠᱟᱨᱮᱢ ᱛᱟᱦᱮᱱ ᱠᱟᱱᱟ, ᱟᱹᱰᱤ ᱜᱟᱱ ᱠᱚᱥᱪᱮᱱ᱾ ᱛᱚ ᱛᱟᱨᱯᱚᱨᱮ ᱪᱮᱫ ᱪᱤᱠᱟᱹᱭᱮᱱᱟ, ᱩᱭᱤᱠ ᱯᱚᱭᱮᱱᱴ ᱠᱚ ᱧᱟᱢ ᱠᱮᱜᱼᱟ ᱪᱮᱫ, ᱯᱟᱥᱯᱳᱨᱴ ᱢᱟ ᱢᱮᱱᱟᱜᱼᱟ, ᱯᱟᱥᱯᱳᱨᱴ ᱨᱮ ᱡᱟᱦᱟᱸ ᱯᱮᱡᱽ ᱨᱮ ᱥᱴᱟᱢᱯ ᱢᱮᱱᱟᱜᱼᱟ, ᱵᱷᱤᱡᱟ ᱥᱴᱟᱢᱯ, ᱚᱱᱟ ᱥᱴᱟᱢᱯ ᱯᱮᱡᱽ ᱫᱚ ᱯᱷᱳᱴᱳ ᱨᱟᱠᱟᱵ ᱫᱚᱧ ᱦᱤᱲᱤᱧ ᱟᱠᱟᱫᱼᱟ, ᱛᱟᱱᱡᱟᱱᱤᱭᱟ ᱡᱟᱦᱟᱸ ᱢᱮᱱᱟᱜᱼᱟ ᱥᱴᱟᱢᱯ, ᱛᱚ ᱤᱢᱤᱜᱨᱮᱥᱚᱱ ᱥᱴᱟᱢᱯ᱾ ᱛᱚ ᱠᱚ ᱢᱤᱛᱟᱹᱧ ᱠᱟᱱᱟ, ᱟᱞᱮ ᱤᱢᱤᱜᱨᱮᱥᱚᱱ ᱥᱴᱟᱢᱯ ᱫᱮᱠᱷᱟᱣ ᱟᱞᱮ ᱢᱮ᱾ ᱢᱮᱛᱟ ᱠᱚ ᱠᱟᱹᱱᱟᱹᱧ, ᱤᱧ ᱴᱷᱮᱱ ᱤ-ᱵᱷᱤᱡᱟ ᱨᱮᱭᱟᱜ ᱯᱷᱚᱨᱢ ᱢᱮᱱᱟᱜᱼᱟ, ᱡᱟᱦᱟᱸ ᱫᱚ ᱢᱟᱱᱮ ᱮᱯᱞᱤᱠᱮᱥᱚᱱ ᱠᱟᱱᱟ, ᱧᱮᱞ ᱯᱮ᱾ ᱚᱱᱟ ᱠᱚ ᱧᱮᱞ ᱠᱮᱜᱼᱟ, ᱵᱟᱝ, ᱟᱞᱮ ᱫᱚ ᱥᱴᱟᱢᱯ ᱜᱮ ᱫᱮᱠᱷᱟᱣ ᱟᱞᱮ ᱢᱮ᱾ ᱛᱟᱨᱯᱚᱨᱮ ᱚᱸᱰᱮ ᱪᱮᱫ ᱦᱚᱸ ᱚᱯᱥᱚᱱ ᱵᱟᱭ ᱵᱟᱧᱪᱟᱣ ᱞᱮᱱᱟ᱾ ᱛᱟᱨᱯᱚᱨᱮ ᱩᱱᱤ ᱡᱟᱦᱟᱸ ᱤᱧ ᱥᱟᱶ ᱜᱤᱫᱽᱨᱟᱹᱭ ᱛᱟᱦᱮᱸ ᱞᱮᱱᱟ, ᱩᱱᱤᱧ ᱵᱷᱮᱡᱟ ᱠᱮᱫᱮᱭᱟ, ᱢᱮᱛᱟᱭ ᱠᱟᱹᱱᱟᱹᱧ, ᱟᱢ ᱥᱮᱱᱚᱜ ᱢᱮ ᱨᱩᱢ ᱛᱮ ᱟᱨ ᱥᱮᱱ ᱠᱟᱛᱮ ᱟᱹᱜᱩᱭ ᱢᱮ ᱯᱟᱥᱯᱳᱨᱴ᱾ ᱛᱚ ᱩᱱᱠᱩ ᱠᱚ ᱢᱮᱱ ᱠᱮᱜᱼᱟ, ᱦᱳᱭ ᱛᱚᱵᱮ ᱠᱷᱟᱱ ᱴᱷᱤᱠ ᱜᱮᱭᱟ, ᱚᱸᱰᱮ ᱠᱷᱚᱱ ᱮᱴᱞᱤᱥᱴ ᱯᱷᱳᱴᱳᱭ ᱵᱷᱮᱡᱟ ᱟᱞᱮ ᱢᱟ, ᱟᱞᱮ ᱛᱟᱨᱯᱚᱨᱮ ᱞᱮ ᱟᱲᱟᱜ ᱢᱮᱭᱟ᱾ ᱛᱟᱨᱯᱚᱨᱮ ᱚᱸᱰᱮ ᱜᱮᱠᱚ ᱫᱩᱲᱩᱵ ᱠᱤᱫᱤᱧᱟ ᱟᱹᱰᱤ ᱜᱟᱱ, 2-3 ᱜᱷᱚᱱᱴᱟ᱾ ᱩᱱᱤᱧ ᱵᱷᱮᱡᱟ ᱟᱠᱟᱫᱮᱭᱟ ᱯᱟᱥᱯᱳᱨᱴ ᱟᱹᱜᱩ, ᱩᱱᱤ ᱯᱩᱨᱟᱹ ᱞᱟᱭᱤᱵᱷ ᱦᱮᱡ ᱠᱟᱛᱮ ᱢᱮᱱᱟ, ᱞᱚᱵᱚ ᱦᱟᱸᱥᱫᱟ ᱯᱩᱞᱤᱥ ᱠᱚ ᱥᱟᱵ ᱟᱠᱟᱫᱮᱭᱟ, ᱩᱱᱤ ᱠᱚᱱᱴᱮᱱᱴ ᱮ ᱧᱟᱢ ᱟᱠᱟᱫᱼᱟ᱾ ᱦᱮᱡ ᱠᱟᱛᱮ ᱩᱱᱤᱧ ᱮᱜᱮᱨ ᱠᱮᱫᱮᱭᱟ, ᱟᱢ ᱫᱚ ᱢᱤᱫᱴᱟᱝ ᱠᱟᱹᱢᱤ ᱨᱤᱧ ᱵᱷᱮᱡᱟ ᱟᱠᱟᱫ ᱢᱮᱭᱟ, ᱥᱮᱱᱚᱜ ᱢᱮ ᱟᱨ ᱥᱮᱱ ᱠᱟᱛᱮ ᱚᱸᱰᱮ ᱠᱷᱚᱱ ᱯᱟᱥᱯᱳᱨᱴ ᱟᱹᱜᱩᱭ ᱢᱮ, ᱟᱨ ᱟᱢ ᱫᱚ ᱦᱚᱨ ᱨᱮ ᱵᱞᱚᱜᱤᱝ ᱮᱫ ᱟᱢ᱾ ᱧᱤᱫᱟᱹ 10 ᱵᱟᱡᱮ ᱥᱮᱴᱮᱨ ᱟᱠᱟᱱᱟᱭ, ᱚᱱᱟ ᱦᱚᱸ ᱠᱟᱨ ᱨᱤᱡᱟᱨᱵᱷᱮᱥᱚᱱ ᱠᱟᱛᱮ ᱥᱮᱱ ᱟᱠᱟᱱᱟ, ᱛᱤᱱ ᱠᱟᱨ ᱪᱮ ᱵᱟᱭᱤᱠ ᱨᱤᱡᱟᱨᱵᱷᱮᱥᱚᱱ ᱠᱟᱛᱮ ᱥᱮᱱ ᱟᱠᱟᱱᱟ᱾ ᱦᱮᱡ ᱠᱟᱛᱮ ᱢᱤᱛᱟᱹᱧ ᱠᱟᱱᱟ, ᱦᱳᱭ, 40,000 ᱥᱤᱞᱤᱝ ᱤᱢᱟᱹᱧ ᱢᱮ᱾ ᱪᱮᱫᱟᱜ ᱵᱟᱝᱟ ᱤᱧ ᱜᱟᱹᱰᱤ ᱵᱷᱟᱲᱟ ᱠᱟᱛᱮᱧ ᱥᱮᱱ ᱞᱮᱱᱟ? ᱮᱱᱛᱮ ᱨᱮᱦᱚᱸ ᱩᱱᱟᱹᱜ ᱞᱮᱴ ᱮ ᱦᱮᱡ ᱟᱠᱟᱱᱟ᱾ ᱛᱟᱨᱯᱚᱨᱮ ᱟᱹᱰᱤ ᱜᱟᱱ ᱰᱤᱥᱠᱟᱥᱚᱱ ᱠᱟᱛᱮ ᱩᱱᱠᱩ ᱯᱩᱨᱟᱹ ᱪᱟᱠᱠᱟᱨ ᱨᱮᱠᱚ ᱛᱟᱦᱮᱸ ᱞᱮᱱᱟ ᱡᱮ ᱤᱧ ᱴᱷᱮᱱ ᱠᱷᱚᱱ ᱯᱩᱭᱥᱟᱹ ᱠᱚ ᱪᱷᱩᱞᱟᱹᱣ ᱠᱮᱭᱟ ᱢᱮᱱᱛᱮ᱾ ᱵᱟᱴ ᱤᱧ ᱫᱚ ᱛᱤᱥ ᱨᱮᱦᱚᱸ ᱢᱟᱱᱮ ᱪᱮᱫ ᱠᱟᱨᱟᱯᱥᱚᱱ ᱫᱚ ᱵᱟᱹᱧ ᱥᱟᱯᱳᱨᱴᱟ᱾ ᱚᱱᱟ ᱠᱷᱟᱹᱛᱤᱨ ᱤᱧ ᱚᱸᱰᱮᱧ ᱣᱮᱴ ᱠᱮᱜᱼᱟ ᱵᱚᱨᱚᱱᱪᱚ, ᱵᱟᱴ ᱤᱧ ᱤᱥᱴ ᱟᱯᱷᱨᱤᱠᱟ ᱦᱮᱡ ᱟᱠᱟᱱ ᱠᱷᱚᱱ ᱛᱤᱥ ᱦᱚᱸ ᱤᱧ ᱤᱞᱤᱜᱟᱞ ᱦᱚᱲ ᱯᱩᱭᱥᱟᱹ ᱵᱟᱹᱧ ᱮᱢ ᱟᱠᱟᱫ ᱠᱚᱣᱟ᱾ ᱵᱚᱨᱚᱱᱪᱚ ᱤᱧ ᱚᱠᱚᱭ ᱠᱚᱭᱤᱧᱟ ᱫᱷᱚᱨᱮᱧ ᱮᱢᱟ ᱠᱚᱣᱟ, ᱵᱟᱴ ᱤᱞᱤᱜᱟᱞ ᱨᱮᱫᱚ ᱤᱧ ᱯᱩᱭᱥᱟᱹ ᱵᱟᱹᱧ, ᱪᱮᱫᱟᱜ ᱥᱮ ᱤᱧ ᱴᱷᱮᱱ ᱡᱚᱛᱚ ᱰᱚᱠᱩᱢᱮᱱᱴ ᱢᱮᱱᱟᱜᱼᱟ, ᱛᱚ ᱪᱮᱫᱟᱜ ᱤᱧ ᱮᱢᱟ ᱯᱮᱭᱟ? ᱛᱚ ᱟᱹᱰᱤ ᱜᱟᱱ ᱦᱚᱲ ᱠᱚ ᱴᱨᱟᱭ ᱞᱮᱜᱼᱟ, ᱵᱟᱴ ᱵᱟᱹᱧ ᱮᱢᱟᱫ ᱠᱚᱜᱮᱭᱟ᱾ ᱡᱚᱛᱚ ᱰᱚᱠᱩᱢᱮᱱᱴ ᱟᱹᱜᱩ ᱠᱟᱛᱮ ᱫᱮᱠᱷᱟᱣᱟᱫ ᱠᱚᱣᱟᱧ, ᱧᱤᱫᱟᱹ 11 ᱵᱟᱡᱮ ᱚᱸᱰᱮ ᱠᱷᱚᱱ ᱚᱰᱚᱠ ᱠᱟᱛᱮᱧ ᱦᱮᱡ ᱮᱱᱟ᱾ ᱛᱚ ᱱᱚᱣᱟ ᱛᱟᱦᱮᱸ ᱞᱮᱱᱟ ᱥᱴᱳᱨᱤ ᱯᱩᱞᱤᱥ ᱵᱟᱞᱟ ᱦᱟᱜ᱾ ᱛᱚ ᱱᱚᱣᱟ ᱢᱟᱲᱟᱝ ᱦᱚᱸ ᱟᱹᱰᱤ ᱜᱟᱱ, ᱟᱹᱰᱤ ᱫᱷᱟᱣ ᱯᱩᱞᱤᱥ ᱠᱚ ᱥᱟᱵ ᱟᱠᱟᱫᱤᱧᱟ, ᱵᱟᱴ ᱤᱧ ᱩᱱᱟᱹᱜ ᱯᱨᱚᱵᱞᱮᱢ ᱵᱟᱭ ᱦᱩᱭ ᱠᱟᱱᱟ, ᱰᱚᱠᱩᱢᱮᱱᱴ ᱞᱮᱛᱟᱲ ᱜᱤᱧ ᱥᱟᱵ ᱠᱟᱜᱼᱟ᱾ ᱛᱚ ᱚᱸᱰᱮ ᱡᱚᱠᱷᱚᱱ ᱠᱟᱥᱴᱚᱰᱤ ᱨᱮ ᱚᱸᱰᱮ ᱛᱟᱦᱮᱸ ᱞᱮᱱᱟᱹᱧ ᱤᱭᱟᱹ ᱨᱮ, ᱤᱢᱤᱜᱨᱮᱥᱚᱱ ᱚᱯᱷᱤᱥ ᱴᱷᱮᱱ, ᱚᱸᱰᱮ ᱢᱤᱫᱴᱟᱝ ᱢᱟᱭᱤᱱᱰ ᱨᱮ ᱤᱧᱟᱹᱜ, ᱩᱱᱤ ᱜᱤᱫᱽᱨᱟᱹ, ᱢᱟᱱᱮ ᱢᱟᱭᱤᱱᱰ ᱨᱮ ᱢᱤᱫᱴᱟᱝ ᱡᱤᱱᱤᱥ ᱠᱞᱤᱠᱚᱜ ᱠᱟᱱ ᱛᱟᱦᱮᱸᱱ, ᱩᱱᱤ ᱜᱤᱫᱽᱨᱟᱹ ᱢᱟᱧ ᱵᱷᱮᱡᱟ ᱟᱠᱟᱫᱮᱭᱟ, ᱵᱟᱴ ᱡᱩᱫᱤ ᱵᱷᱟᱹᱵᱤ ᱠᱟᱜ ᱯᱮ ᱩᱱᱤ ᱜᱤᱫᱽᱨᱟᱹ ᱡᱟᱭᱜᱟ ᱨᱮ ᱵᱷᱮᱜᱟᱨ ᱜᱤᱫᱽᱨᱟᱹ ᱠᱚ ᱛᱟᱦᱮᱸ ᱠᱚᱜᱼᱟ, ᱵᱷᱮᱜᱟᱨ ᱦᱳᱥᱴᱤᱝ ᱴᱷᱮᱱᱤᱧ ᱛᱟᱦᱮᱸ ᱠᱚᱜᱼᱟ ᱚᱱᱟ ᱦᱳᱥᱴᱮᱞ ᱨᱮ, ᱛᱚ ᱩᱱᱤ ᱫᱷᱚᱨᱚ ᱥᱮᱱ ᱠᱟᱛᱮ ᱯᱟᱥᱯᱳᱨᱴ ᱦᱩᱱᱟᱹᱝ ᱵᱟᱭ ᱟᱹᱜᱩ ᱠᱮᱭᱟ, ᱡᱚᱛᱚ ᱞᱮᱯᱴᱚᱯ ᱠᱚ ᱡᱚᱛᱚᱣᱟᱜ ᱤᱧ ᱵᱟᱹᱜᱤ ᱦᱚᱴᱚ ᱟᱠᱟᱫ ᱠᱚᱣᱟ, ᱵᱟᱹᱜᱤᱭᱟᱫ ᱛᱟᱦᱮᱱᱤᱧ ᱨᱩᱢ ᱨᱮ, ᱩᱱᱤ ᱵᱟᱭ ᱨᱩᱣᱟᱹᱲ ᱠᱚᱜ ᱠᱷᱟᱱ ᱟᱹᱰᱤᱜᱟᱱ ᱯᱨᱚᱵᱞᱮᱢ ᱦᱩᱭ ᱠᱚᱜᱼᱟ ᱦᱩᱱᱟᱹᱝ᱾ ᱵᱟᱴ ᱩᱱᱤ ᱜᱤᱫᱽᱨᱟᱹ ᱫᱚ ᱵᱮᱥ ᱜᱮᱭᱟ ᱮᱴᱞᱤᱥᱴ᱾ ᱟᱨ ᱩᱱᱤᱭᱟᱜ ᱵᱷᱤᱰᱤᱭᱳ ᱠᱚ ᱤᱧ ᱴᱷᱮᱱ ᱛᱟᱦᱮᱸ ᱞᱮᱱᱟ, ᱩᱱᱤ ᱫᱚ ᱥᱮᱱ ᱠᱟᱛᱮ ᱵᱟᱭ ᱨᱩᱣᱟᱹᱲ ᱠᱚᱜᱼᱟ, ᱯᱷᱳᱴᱳ ᱠᱚ ᱛᱟᱭ ᱛᱟᱦᱮᱸ ᱞᱮᱱᱟ, ᱛᱚ ᱯᱨᱚᱵᱞᱮᱢ ᱵᱟᱝᱟ᱾ ᱟᱨ ᱚᱱᱟ ᱠᱷᱟᱹᱛᱤᱨ ᱠᱟᱹᱴᱤᱡ ᱞᱳᱠᱟᱞ ᱦᱳᱥᱴᱤᱝ ᱚᱲᱟᱜ ᱨᱮ ᱛᱟᱦᱮᱸ ᱫᱚ ᱠᱟᱹᱴᱤᱡ ᱨᱤᱥᱠ ᱧᱚᱜ ᱜᱮᱭᱟ᱾ ᱛᱚ ᱟᱹᱰᱤᱜᱟᱱ ᱡᱤᱱᱤᱥ ᱤᱧ ᱮᱠᱥᱯᱤᱨᱤᱭᱮᱱᱥ ᱠᱮᱜᱼᱟ ᱤᱱᱟᱹ ᱦᱤᱞᱳᱜ, ᱵᱟᱴ ᱱᱮᱠᱥᱴ ᱴᱟᱭᱤᱢ ᱠᱷᱚᱱ ᱫᱚ ᱤᱧ ᱫᱚ ᱯᱟᱥᱯᱳᱨᱴ ᱫᱚ ᱮᱴᱞᱤᱥᱴ ᱥᱟᱵ ᱠᱟᱛᱮᱧ ᱫᱟᱬᱟᱱᱟ᱾ ᱱᱚᱣᱟ ᱫᱚ ᱤᱧᱟᱹᱜ ᱜᱟᱹᱞᱛᱤ ᱠᱟᱱ ᱜᱮᱭᱟ, ᱛᱚ ᱵᱟᱹᱧ ᱵᱟᱲᱟᱭ ᱞᱮᱜᱼᱟ ᱱᱚᱝᱠᱟ ᱦᱩᱭᱩᱜᱼᱟ ᱢᱮᱱᱛᱮ᱾ ᱛᱚ ᱱᱚᱣᱟ ᱛᱟᱦᱮᱸ ᱞᱮᱱᱟ ᱥᱴᱳᱨᱤ᱾ ᱥᱳ ᱦᱩᱰᱤᱧ ᱦᱩᱰᱤᱧ ᱵᱷᱤᱰᱤᱭᱳ ᱛᱟᱦᱮᱸ ᱞᱮᱱᱟ, ᱵᱷᱤᱰᱤᱭᱳ ᱫᱷᱚᱨᱚ ᱯᱮ ᱠᱩᱥᱤᱭᱟᱜ ᱠᱟᱱᱟ ᱞᱟᱭᱤᱠ ᱯᱮ, ᱥᱮᱭᱟᱨ ᱯᱮ, ᱥᱟᱵᱥᱠᱨᱟᱭᱤᱵ ᱯᱮ, ᱟᱨ ᱱᱮᱠᱥᱴ ᱵᱷᱤᱰᱤᱭᱳ ᱨᱮ ᱱᱟᱦᱟᱜ ᱵᱚᱱ ᱧᱟᱯᱟᱢᱟ᱾ ᱵᱚᱥ ᱠᱚ ᱴᱤᱠᱤᱴ ᱟᱠᱟᱫ ᱟᱹᱧ, ᱜᱟᱯᱟ ᱱᱟᱦᱟᱜ ᱴᱨᱟᱵᱷᱮᱞ ᱞᱟᱹᱜᱤᱫ ᱤᱧ᱾ ᱟᱹᱰᱤ ᱟᱹᱰᱤ ᱥᱟᱨᱦᱟᱣ᱾